ᱵᱟᱨᱭᱟ ᱠᱟᱛᱮ ᱜᱤᱧ ᱵᱮᱱᱟᱣ ᱮᱫᱟ, ᱵᱟᱠᱷᱟᱱ ᱞᱟᱴᱷᱟᱜᱼᱟ ᱢᱤᱫ ᱴᱷᱮᱱ ᱦᱟᱸᱜ, ᱠᱚᱲᱟ ᱦᱚᱯᱚᱱ ᱜᱮᱭᱟ᱾ ᱦᱟᱭ ᱜᱟᱛᱮ ᱠᱚ, ᱡᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱛᱮᱦᱮᱧ ᱫᱚ ᱠᱟᱱᱟ ᱥᱟᱱᱰᱮ, ᱛᱚ ᱵᱟᱡᱟᱨ ᱞᱤᱧ ᱪᱟᱞᱟᱜ ᱞᱟᱹᱜᱤᱫ ᱵᱟᱹᱵᱩ ᱛᱟᱹᱞᱤᱧ᱾ ᱛᱚ ᱧᱮᱞᱮᱫ ᱜᱮᱭᱟ ᱯᱮ ᱪᱮᱫ ᱞᱮᱠᱟ ᱢᱮᱜᱽᱞᱟ ᱢᱮᱜᱽᱞᱟ ᱟᱠᱟᱫᱼᱟᱭ᱾ ᱛᱚ ᱦᱚᱞᱟ ᱦᱚᱸ ᱯᱩᱨᱟᱹ ᱫᱟᱜ ᱟᱠᱟᱫᱟᱭ, ᱟᱹᱭᱩᱵ ᱵᱮᱲᱟ ᱦᱚᱸ ᱫᱟᱜ ᱟᱠᱟᱫᱼᱟᱭ, ᱛᱚ ᱫᱤᱱᱮᱨ ᱵᱮᱞᱟ ᱦᱚᱸ᱾ ᱛᱚ ᱛᱮᱦᱮᱧ ᱦᱚᱸ ᱯᱩᱨᱟᱹ ᱨᱤᱢᱤᱞ ᱨᱤᱢᱤᱞ ᱜᱮ ᱧᱮᱞᱚᱜ ᱠᱟᱱᱟ᱾ ᱛᱚ ᱴᱷᱤᱠ ᱜᱮᱭᱟ, ᱵᱟᱡᱟᱨ ᱟᱹᱜᱩ ᱦᱩᱭ ᱞᱮᱱ ᱜᱮ᱾ ᱛᱚ ᱠᱷᱟᱹᱞᱤ ᱪᱟ ᱞᱤᱧ ᱧᱩ ᱠᱮᱫᱟ, ᱪᱮᱫ ᱦᱚᱸ ᱵᱟᱹᱞᱤᱧ ᱡᱚᱢ ᱠᱟᱜᱼᱟ᱾ ᱨᱩᱴᱤ ᱫᱚᱧ ᱵᱮᱱᱟᱣ ᱦᱚᱴᱚ ᱠᱟᱫᱟ, ᱵᱟᱹᱧ ᱤᱥᱤᱱ ᱠᱟᱜᱼᱟ᱾ ᱛᱚ ᱦᱮᱡ ᱠᱟᱛᱮ ᱦᱟᱸᱜ ᱤᱥᱤᱱ ᱦᱩᱭᱩᱜᱼᱟ ᱵᱷᱟᱜᱮ ᱞᱮᱠᱟ ᱱᱤᱡᱟᱞᱟ᱾ ᱛᱚ ᱴᱷᱤᱠ ᱜᱮᱭᱟ, ᱞᱟᱦᱟ ᱵᱚᱱ ᱵᱟᱡᱟᱨ ᱟᱹᱜᱩ ᱞᱮᱜᱮ, ᱪᱚᱞᱚ᱾ ᱟᱨ ᱵᱟᱹᱵᱩ ᱟᱡ ᱵᱟᱵᱟ ᱫᱚ ᱡᱷᱟᱲᱜᱨᱟᱢ ᱮ ᱪᱟᱞᱟᱣ ᱠᱟᱱᱟ ᱜᱟᱹᱰᱤ ᱥᱟᱨᱵᱷᱤᱥᱤᱝ᱾ ᱟᱹᱞᱤᱧ ᱮᱠᱞᱟ ᱜᱮ, ᱚᱱᱟ ᱠᱷᱟᱹᱛᱤᱨ ᱛᱮᱦᱮᱧ ᱵᱟᱠᱷᱟᱱ ᱥᱟᱱᱰᱮ ᱠᱟᱱᱟ, ᱟᱡ ᱜᱮ ᱵᱟᱡᱟᱨ ᱟᱹᱜᱩ ᱠᱮᱭᱟᱭ᱾ ᱟᱫᱚ ᱵᱟᱹᱱᱩᱜ ᱮᱭᱟ, ᱟᱹᱞᱤᱧ ᱜᱮ ᱵᱟᱡᱟᱨ ᱟᱹᱜᱩ ᱦᱩᱭᱩᱜ ᱠᱟᱱ ᱛᱟᱹᱞᱤᱧᱟ, ᱵᱟᱠᱷᱟᱱ ᱨᱚᱵᱤᱵᱟᱨ ᱫᱚ ᱟᱡ ᱜᱮ ᱵᱟᱡᱟᱨᱟᱭ᱾ ᱟᱞᱚᱢ ᱚᱱᱠᱟᱭ ᱵᱮᱴᱟ᱾ ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ᱾ ᱱᱚᱜᱼᱚᱭ ᱯᱩᱨᱟᱹ ᱢᱤᱫ ᱵᱮᱜᱽ ᱥᱚᱵᱽᱡᱤ, ᱠᱚᱸᱰᱷᱟ ᱵᱟᱦᱟ ᱟᱹᱜᱩ ᱦᱩᱭ ᱠᱟᱱᱟ᱾ 5 ᱴᱟᱠᱟ ᱠᱟᱛᱮᱫ, ᱢᱤᱫᱴᱟᱝ ᱜᱮ 5 ᱴᱟᱠᱟ, ᱵᱟᱨᱭᱟ ᱟᱹᱜᱩ ᱦᱩᱭ ᱠᱟᱱᱟ᱾ ᱠᱚᱸᱰᱷᱟ ᱵᱟᱦᱟ᱾ ᱱᱚᱣᱟ ᱫᱚ ᱡᱤᱞ ᱢᱮᱱᱟᱜᱼᱟ, 100 ᱴᱟᱠᱟ ᱨᱮᱱᱟᱜ᱾ ᱟᱨ ᱱᱚᱣᱟ ᱵᱮᱸᱜᱟᱲ ᱠᱚ ᱢᱮᱱᱟᱜᱼᱟ, ᱦᱚᱛᱚᱫ ᱟᱲᱟᱜ ᱠᱚ, ᱟᱹᱞᱩ ᱠᱚ, ᱱᱚᱣᱟ ᱠᱚᱫᱚ ᱵᱟᱹᱧ ᱩᱰᱩᱝ ᱮᱫᱟ ᱟᱫᱚ᱾ ᱢᱚᱥᱞᱟ ᱯᱟᱴᱟᱣ ᱠᱚ ᱡᱚᱛᱚ ᱦᱩᱭ ᱠᱟᱱᱟ᱾ ᱱᱚᱣᱟ ᱫᱷᱟᱨᱮ ᱨᱮᱫᱚ ᱱᱚᱜᱼᱚᱭ ᱡᱤᱞ ᱟᱹᱨᱩᱵ ᱠᱟᱛᱮᱧ ᱫᱚᱦᱚ ᱟᱠᱟᱫᱟ᱾ ᱛᱚ ᱱᱤᱛᱚᱜ ᱫᱚ ᱡᱤᱞᱤᱧ ᱠᱷᱟᱸᱡᱚᱭᱟ᱾ ᱯᱚᱴᱚᱢ ᱠᱟᱜ ᱜᱤᱧ ᱢᱤᱫ ᱜᱷᱩᱲᱤ ᱵᱷᱟᱜᱮ ᱞᱮᱠᱟ ᱡᱤᱞ ᱢᱚᱥᱞᱟ ᱠᱚ ᱯᱟᱠᱟᱣ ᱦᱚᱪᱚᱱ᱾ ᱱᱚᱜᱼᱚᱭ ᱧᱮᱞ ᱯᱮ, ᱯᱩᱨᱟᱹ ᱤᱥᱤᱱ ᱨᱮᱰᱤ ᱠᱟᱱᱟ ᱡᱤᱞ ᱩᱛᱩ᱾ ᱛᱚ ᱱᱤᱛᱚᱜ ᱫᱚ ᱛᱩᱯᱩ ᱥᱟᱯᱷᱟ ᱦᱩᱭ ᱞᱮᱱ ᱜᱮ᱾ ᱛᱤᱱᱟᱹᱜ ᱥᱤᱵᱤᱞ ᱜᱮ ᱧᱮᱞᱚᱜ ᱠᱟᱱᱟ᱾ ᱡᱚᱛᱚ ᱠᱚᱜᱮ ᱥᱟᱹᱜᱩᱱ ᱛᱟᱨᱟᱥᱤᱧ᱾ ᱱᱤᱛᱚᱜ ᱵᱟᱡᱟᱜ ᱠᱟᱱᱟ 5ᱴᱟ᱾ ᱛᱚ ᱮᱱᱟᱝ ᱛᱤᱠᱤᱱ ᱫᱚ ᱫᱟᱠᱟ ᱠᱚ ᱡᱚᱢ ᱠᱟᱛᱮ ᱯᱩᱨᱟᱹ ᱡᱟᱹᱯᱤᱫ ᱦᱩᱭᱱᱟ᱾ ᱛᱚ ᱡᱟᱹᱯᱤᱫ ᱠᱷᱚᱱᱟᱜ ᱵᱮᱨᱮᱫ ᱠᱟᱛᱮ ᱧᱮᱞ ᱫᱟᱹᱧ ᱡᱮ ᱫᱟᱜ ᱮ ᱡᱚᱨᱚᱭᱮᱫᱟ᱾ ᱛᱚ ᱟᱨᱚ ᱵᱮᱥᱤ ᱡᱟᱹᱯᱤᱫ ᱥᱟᱱᱟ ᱠᱟᱱ ᱛᱟᱦᱮᱸᱜᱼᱟ᱾ ᱛᱚ 5ᱴᱟ ᱢᱟ ᱵᱟᱡᱟᱣ ᱠᱟᱱᱟ, ᱵᱮᱨᱮᱫ ᱜᱮ ᱦᱩᱭᱩᱜᱼᱟ᱾ ᱛᱚ ᱱᱤᱛᱚᱜ ᱤᱧ ᱪᱟᱞᱟᱜ ᱞᱟᱹᱜᱤᱫ ᱠᱟᱹᱴᱤᱡ ᱫᱚᱠᱟᱱ, ᱟᱞᱮ ᱱᱚᱸᱰᱮ ᱥᱩᱨ ᱜᱮᱭᱟ᱾ ᱛᱚ ᱴᱷᱤᱠ ᱜᱮᱭᱟ, ᱵᱟᱭᱨᱮ ᱨᱮᱱᱟᱜ ᱠᱟᱹᱴᱤᱡ ᱚᱭᱮᱫᱟᱨ ᱵᱚᱱ ᱧᱮᱞ ᱞᱮᱜᱮ ᱪᱮᱫᱠᱟ ᱛᱮᱦᱮᱧᱟᱜ ᱫᱚ᱾ ᱛᱚ ᱜᱟᱛᱮ ᱠᱚ, ᱱᱚᱜᱼᱚᱭ ᱠᱚᱸᱰᱷᱟ ᱵᱟᱦᱟ ᱨᱮᱱᱟᱜ ᱨᱮᱥᱤᱯᱤᱧ ᱵᱮᱱᱟᱣ ᱞᱟᱹᱜᱤᱫ ᱵᱤᱞᱤ ᱟᱹᱜᱩ ᱜᱤᱧ ᱥᱮᱱ ᱞᱮᱱᱟ ᱫᱚᱠᱟᱱ᱾ ᱛᱚ ᱱᱚᱜᱼᱚᱭ ᱯᱮ ᱧᱮᱞᱮᱫ ᱜᱮ, ᱜᱚᱴᱟ ᱫᱷᱟᱨᱮᱧ ᱥᱟᱞᱟ ᱟᱠᱟᱜᱼᱟ ᱱᱚᱜᱼᱚᱭ, ᱟᱨ ᱵᱷᱤᱛᱤᱨ ᱨᱮᱱᱟᱜ ᱦᱚᱸ ᱚᱱᱟ ᱡᱟᱦᱟᱸ ᱵᱟᱦᱟ ᱞᱮᱠᱟ ᱛᱟᱦᱮᱱᱟ ᱥᱟᱥᱟᱝ ᱜᱮ, ᱚᱱᱟ ᱦᱚᱸᱧ ᱚᱪᱚᱜ ᱟᱠᱟᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱠᱚᱸᱰᱷᱟ ᱵᱟᱦᱟ ᱨᱮᱱᱟᱜ ᱨᱮᱥᱤᱯᱤ ᱵᱮᱱᱟᱣ ᱞᱟᱹᱜᱤᱫ ᱫᱚ ᱪᱮᱫ ᱠᱚ ᱞᱟᱜᱟᱜᱼᱟ? ᱱᱚᱜᱼᱚᱭ ᱢᱟᱹᱨᱤᱪ ᱟᱨ ᱯᱮᱸᱭᱟᱡᱽ, ᱢᱟᱹᱨᱤᱪ ᱟᱨ ᱯᱮᱸᱭᱟᱡᱽ ᱜᱮ, ᱱᱤᱭᱟᱹ ᱴᱩᱠᱩ ᱜᱮ᱾ ᱟᱨ ᱱᱚᱜᱼᱚᱭ ᱵᱮᱥᱚᱱ, ᱵᱮᱥᱚᱱ ᱧᱮᱞ ᱯᱮ, ᱵᱮᱥᱚᱱ ᱨᱮ ᱢᱤᱫᱴᱟᱝ ᱵᱤᱞᱤᱧ ᱮᱢ ᱠᱟᱛᱮ ᱯᱩᱨᱟᱹᱧ ᱜᱷᱟᱱᱴᱟ ᱥᱚᱢᱟᱱ ᱟᱠᱟᱫᱼᱟ᱾ ᱱᱚᱜᱼᱚ ᱱᱚᱝᱠᱟ ᱵᱮᱱᱟᱣ ᱟᱠᱟᱱᱟ ᱱᱚᱜᱼᱚᱭ᱾ ᱟᱨ ᱵᱩᱞᱩᱝ ᱤᱧ ᱮᱢ ᱠᱟᱣᱫᱟ ᱥᱟᱫ ᱢᱚᱛᱚ᱾ ᱯᱮᱸᱭᱟᱡᱽ ᱟᱨ ᱢᱟᱹᱨᱤᱪ ᱱᱚᱣᱟ ᱵᱷᱤᱛᱤᱨ ᱨᱮ ᱥᱟᱵᱟᱣ ᱫᱤᱧ᱾ ᱛᱟᱨᱯᱚᱨᱮ ᱱᱚᱝᱠᱟ ᱢᱩᱲᱟᱹ ᱠᱟᱛᱮ ᱡᱷᱚᱛᱚᱧ ᱨᱮᱰᱤ ᱡᱟᱣᱨᱟᱭᱟ᱾ ᱟᱨ ᱱᱚᱣᱟ ᱠᱚᱸᱰᱷᱟ ᱵᱟᱦᱟ ᱱᱚᱝᱠᱟ ᱨᱮᱥᱤᱯᱤ ᱵᱮᱱᱟᱣ ᱟᱹᱰᱤ ᱤᱡᱤ ᱛᱮᱜᱮ ᱦᱩᱭᱩᱜᱼᱟ, ᱟᱹᱰᱤ ᱥᱚᱦᱚᱡᱽ, ᱢᱤᱫ ᱜᱷᱟᱹᱲᱤ ᱛᱮ᱾ ᱡᱚᱛᱚ ᱵᱟᱦᱟ ᱨᱮᱜᱮ ᱱᱚᱝᱠᱟ ᱯᱮᱸᱭᱟᱡᱽ ᱟᱨ ᱢᱟᱹᱨᱤᱪ ᱤᱧ ᱮᱢᱟᱜᱼᱟ᱾ ᱟᱨ ᱢᱟᱹᱨᱤᱪ ᱫᱚ ᱠᱚᱢ ᱜᱤᱧ ᱮᱢᱟᱜ ᱠᱟᱱᱟ, ᱡᱷᱟᱞ ᱠᱚᱢ ᱜᱮᱞᱮ ᱡᱚᱢᱟ, ᱵᱟᱹᱵᱩ ᱢᱮᱱᱟᱭᱟᱭ, ᱩᱱᱤ ᱡᱷᱟᱞ ᱠᱟᱹᱴᱤᱡ ᱦᱚᱸ ᱵᱟᱭ ᱡᱚᱢ ᱫᱟᱲᱮᱭᱟᱜᱼᱟ᱾ ᱟᱨ ᱤᱧ ᱦᱚᱸ ᱵᱮᱥᱤ ᱡᱷᱟᱞ ᱫᱚ ᱡᱚᱢ ᱵᱟᱹᱧ ᱠᱩᱥᱤᱭᱟᱜ ᱜᱮᱭᱟ, ᱦᱟᱞᱠᱟ ᱛᱟᱦᱮᱱᱟ ᱤᱱᱟᱹᱜᱮ ᱟᱹᱰᱤ ᱵᱷᱟᱜᱮ᱾ ᱯᱩᱨᱟᱹᱜ ᱛᱚ ᱯᱮᱸᱭᱟᱡᱽ ᱥᱮ ᱵᱟᱝ? ᱜᱮᱫ ᱟᱹᱧ ᱦᱟᱸᱜ᱾ ᱡᱟᱦᱟᱸᱭ ᱡᱩᱫᱤ ᱯᱮ ᱡᱚᱢ ᱛᱟᱵᱚᱱᱟ ᱵᱮᱥᱤ ᱧᱚᱜ ᱢᱟᱹᱨᱤᱪ, ᱩᱱᱠᱩ ᱫᱚ ᱵᱮᱥᱤ ᱢᱟᱹᱨᱤᱪ ᱛᱟᱵᱚᱱ ᱯᱮ᱾ ᱥᱮᱢ ᱯᱨᱚᱥᱮᱥ ᱛᱮᱜᱮ ᱡᱚᱛᱚ ᱱᱚᱝᱠᱟᱧ ᱨᱮᱰᱤ ᱠᱮᱜᱼᱟ᱾ ᱱᱚᱜᱼᱚᱭ ᱱᱤᱛᱚᱜ ᱫᱚ ᱱᱚᱣᱟ ᱵᱮᱥᱚᱱ ᱨᱮ ᱛᱚ ᱱᱚᱝᱠᱟ ᱞᱚᱴᱚ ᱯᱚᱴᱚ ᱦᱩᱭᱩᱜᱼᱟ᱾ ᱛᱟᱨᱯᱚᱨᱮ ᱥᱩᱱᱩᱢ ᱨᱮ ᱠᱷᱟᱡᱚ᱾ ᱛᱟᱨᱯᱚᱨᱮ ᱡᱚᱢ ᱦᱩᱭᱩᱜᱼᱟ᱾ ᱡᱚᱛᱚ ᱜᱮ ᱥᱮᱢ ᱯᱨᱚᱥᱮᱥ ᱛᱮ ᱱᱚᱝᱠᱟ ᱜᱮ ᱛᱮᱭᱟᱨ ᱤᱫᱤ ᱦᱩᱭᱩᱜᱼᱟ᱾ ᱵᱟᱨᱭᱟ ᱠᱟᱛᱮ ᱜᱤᱧ ᱵᱮᱱᱟᱣ ᱮᱫᱟ, ᱵᱟᱠᱷᱟᱱ ᱞᱟᱴᱷᱟᱜᱼᱟ ᱢᱤᱫᱴᱷᱮᱱ ᱦᱟᱸᱜ, ᱠᱚᱲᱟ ᱦᱚᱯᱚᱱ ᱜᱮᱭᱟ᱾ ᱟᱨ ᱠᱟᱹᱴᱤᱡ ᱜᱷᱟᱱᱴᱟ ᱢᱮ᱾ ᱛᱚ ᱜᱟᱛᱮ ᱠᱚ, ᱱᱚᱜᱼᱚᱭ ᱧᱮᱞ ᱯᱮ ᱱᱤᱱᱟᱹᱜ ᱜᱟᱱ ᱦᱩᱭ ᱠᱟᱱᱟ, ᱟᱨ ᱵᱟᱨᱭᱟ ᱫᱚᱠᱤᱱ ᱡᱚᱢ ᱞᱟᱦᱟ ᱟᱠᱟᱜᱼᱟ, ᱞᱟᱹᱭ ᱫᱟᱠᱤᱱ ᱟᱹᱰᱤ ᱴᱮᱥᱴᱤ ᱦᱩᱭ ᱠᱟᱱᱟ, ᱟᱯᱮ ᱦᱚᱸ ᱵᱮᱱᱟᱣ ᱠᱟᱛᱮ ᱡᱚᱢ ᱛᱟᱵᱚᱱ ᱯᱮ᱾ ᱛᱚ ᱟᱹᱰᱤ ᱞᱚᱜᱚᱱ ᱜᱮ ᱦᱩᱭᱩᱜᱼᱟ ᱱᱚᱣᱟ ᱫᱚ, ᱥᱮᱨᱚᱠᱚᱢ ᱠᱳᱱᱳ ᱡᱷᱟᱢᱮᱞᱟ ᱵᱟᱹᱱᱩᱜᱼᱟ ᱡᱮ ᱟᱹᱰᱤ ᱥᱚᱢᱚᱭ ᱞᱟᱜᱟᱜᱼᱟ ᱥᱮ ᱪᱮᱫ, ᱚᱱᱠᱟ ᱫᱚ ᱵᱟᱝ, ᱢᱤᱫ ᱜᱷᱟᱹᱲᱤ ᱛᱮᱜᱮ ᱦᱩᱭᱩᱜᱼᱟ᱾ ᱛᱚ ᱛᱟᱨᱟᱥᱤᱧ ᱵᱮᱲᱟ ᱱᱚᱝᱠᱟ ᱯᱮ ᱡᱚᱢ ᱫᱟᱲᱮᱭᱟᱜᱼᱟ ᱟᱯᱮ ᱦᱚᱸ ᱪᱟ ᱠᱚ ᱥᱟᱞᱟᱜ, ᱟᱹᱰᱤ ᱪᱮᱦᱨᱟ᱾ ᱱᱚᱜᱼᱚᱭ ᱧᱮᱞ ᱯᱮ ᱛᱤᱱᱟᱹᱜ ᱪᱮᱦᱨᱟ ᱦᱩᱭ ᱠᱟᱱᱟ, ᱮᱠᱫᱚᱢ ᱯᱩᱨᱟᱹ ᱱᱚᱜᱼᱚᱭ ᱢᱩᱪᱢᱩᱪᱮ, ᱮᱠᱫᱚᱢ ᱱᱚᱜᱼᱚᱭ ᱯᱩᱨᱟᱹ ᱢᱩᱪᱢᱩᱪᱮ᱾ ᱢᱤᱫᱴᱟᱝ ᱡᱚᱢ ᱠᱟᱛᱮ ᱵᱚᱱ ᱧᱮᱞ ᱞᱮᱜᱮ ᱪᱮᱫᱠᱟ ᱦᱩᱭ ᱠᱟᱱᱟ᱾ ᱟᱹᱠᱤᱱ ᱢᱟᱠᱤᱱ ᱪᱟᱠᱷᱟ ᱟᱠᱟᱫᱼᱟ, ᱤᱧ ᱫᱚ ᱵᱟᱹᱧ ᱪᱟᱠᱷᱟ ᱟᱠᱟᱫᱼᱟ, ᱵᱮᱱᱟᱣ ᱨᱮᱜᱮ ᱵᱮᱥᱛᱚᱧ ᱛᱟᱦᱮᱸ ᱠᱟᱱᱟ᱾ ᱚᱥᱟᱫᱷᱟᱨᱚᱱ ᱴᱮᱥᱴ, ᱚᱥᱟᱫᱷᱟᱨᱚᱱ, ᱢᱟᱱᱮ ᱞᱟᱹᱭ ᱜᱮ ᱵᱟᱝ ᱜᱟᱱᱚᱜᱼᱟ, ᱩᱱᱟᱹᱜ ᱪᱮᱦᱨᱟ ᱦᱩᱭ ᱠᱟᱱᱟ᱾ ᱛᱚ ᱴᱷᱤᱠ ᱜᱮᱭᱟ᱾